ᱠᱷᱟᱴᱚ ᱢᱟᱪᱷᱟ ᱱᱮᱣᱛᱟᱜᱤᱨᱤ ᱵᱞᱚᱜ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱳᱢᱱᱟᱛᱷ᱾ ᱟᱨ ᱛᱮᱦᱮᱧ ᱫᱚ ᱱᱟᱦᱟᱜ ᱚᱠᱟ ᱨᱮᱱᱟᱜ ᱯᱨᱳᱜᱨᱟᱢ ᱟᱨ ᱪᱮᱫ ᱞᱮᱠᱟᱱ ᱯᱨᱳᱜᱨᱟᱢ, ᱱᱟᱥᱮ ᱦᱩᱰᱤᱧ ᱠᱷᱟᱴᱚ ᱢᱟᱪᱷᱟ ᱛᱤᱧ ᱞᱟᱹᱭᱟ ᱟᱸᱡᱚᱢ ᱟᱯᱮ ᱛᱟᱵᱚᱣᱟ᱾ ᱟᱨ ᱛᱮᱦᱮᱧ ᱫᱚ ᱱᱟᱦᱟᱜ 25 ᱛᱟᱹᱨᱤᱠᱷ, ᱟᱨ 25 ᱛᱟᱹᱨᱤᱠᱷ ᱨᱮᱱᱟᱜ ᱯᱨᱳᱜᱨᱟᱢ ᱫᱚ ᱦᱩᱭᱩᱜ ᱠᱟᱱᱟ, ᱤᱧᱟᱹᱜ ᱫᱚ ᱠᱷᱟᱥ ᱠᱚᱨᱮ ᱛᱮᱦᱮᱧ ᱫᱚ ᱰᱷᱟᱵᱩᱞ ᱮᱱᱮᱡ ᱪᱟᱞᱟᱣ ᱦᱩᱭᱩᱜ ᱠᱟᱱᱟ ᱥᱤᱨᱤᱥᱯᱟᱹᱱᱤ᱾ ᱟᱨ ᱥᱤᱨᱤᱥᱯᱟᱹᱱᱤ ᱛᱮᱦᱮᱧ ᱯᱷᱩᱞ ᱡᱟᱢᱠᱟᱣ ᱦᱩᱭᱩᱜᱼᱟ ᱢᱮᱱᱛᱮ ᱟᱥᱟ ᱢᱮᱱᱟᱜᱼᱟ᱾ ᱟᱨ ᱚᱸᱰᱮ ᱜᱮ ᱱᱟᱦᱟᱜ ᱛᱮᱦᱮᱧ ᱧᱤᱫᱟᱹ ᱡᱟᱛᱨᱟ ᱫᱚᱦᱚ ᱟᱠᱟᱱᱟ᱾ ᱦᱮᱡ ᱥᱮᱴᱮᱨᱚᱜ ᱠᱟᱱᱟᱭ ᱞᱩᱜᱩᱵᱩᱨᱩ ᱚᱯᱮᱨᱟ᱾ ᱟᱨ ᱞᱩᱜᱩᱵᱩᱨᱩ ᱚᱯᱮᱨᱟ ᱨᱮ ᱦᱟᱸᱜ ᱡᱟᱦᱟᱸᱭ ᱟᱨᱴᱤᱥᱴ ᱞᱮᱠᱟᱛᱮ ᱢᱮᱱᱟᱜ ᱟᱠᱟᱫ ᱠᱚᱣᱟ, ᱦᱤᱨᱳᱭᱤᱱ ᱞᱮᱠᱟᱛᱮ ᱢᱮᱱᱟᱜ ᱟᱠᱟᱫᱮᱭᱟ ᱥᱚᱞᱢᱟ ᱫᱤᱫᱤ᱾ ᱟᱨ ᱩᱱᱠᱩ ᱜᱮ ᱦᱟᱸᱜ ᱠᱚ ᱦᱮᱡ ᱥᱮᱴᱮᱨᱚᱜ ᱠᱟᱱᱟ ᱟᱠᱚᱣᱟᱜ ᱱᱮᱥᱟᱜ ᱥᱩᱯᱟᱨ ᱵᱟᱢᱯᱟᱨ ᱩᱨᱜᱩᱢ ᱜᱟᱭᱟᱱ ᱯᱩᱛᱷᱤ ᱟᱸᱜᱮᱱᱮᱱᱟ ᱫᱩᱞᱟᱹᱲ ᱠᱩᱦᱲᱟᱹ ᱫᱷᱩᱣᱟᱹ ᱨᱮ ᱧᱩᱛᱩᱢ ᱚᱞ ᱟᱠᱟᱱ ᱥᱚᱱᱛᱚᱠ ᱥᱟᱠᱟᱢ ᱨᱮ᱾ ᱦᱮᱡ ᱥᱮᱴᱮᱨᱚᱜ ᱠᱟᱱᱟ ᱞᱩᱜᱩᱵᱩᱨᱩ ᱚᱯᱮᱨᱟ᱾ ᱟᱨ ᱚᱸᱰᱮ ᱜᱮ ᱱᱟᱦᱟᱜ ᱟᱞᱮ ᱛᱟᱢᱥᱟ ᱨᱩᱨᱩ ᱠᱚᱲᱟ ᱢᱮᱱᱛᱮ ᱞᱮ ᱪᱟᱞᱟᱜ ᱠᱟᱱᱟ ᱱᱟᱦᱟᱜ᱾ ᱟᱨ ᱛᱮᱦᱮᱧᱟᱜ ᱡᱚᱢᱠᱟᱣ ᱚᱠᱟ ᱞᱮᱠᱟ ᱦᱩᱭᱩᱜ ᱠᱟᱱᱟ, ᱜᱟᱯᱟ ᱨᱮᱭᱟᱜ ᱵᱞᱚᱜ ᱵᱷᱤᱰᱤᱭᱳ ᱨᱮ ᱱᱤᱦᱟᱹᱛ ᱤᱧ ᱵᱟᱲᱟᱭ ᱦᱚᱪᱚ ᱯᱮ ᱛᱟᱵᱚᱣᱟ᱾ ᱟᱨ ᱯᱷᱩᱴᱵᱚᱞ ᱧᱮᱧᱮᱞᱤᱭᱟᱹ ᱯᱮᱲᱟ ᱦᱚᱲ ᱠᱚ ᱞᱟᱹᱜᱤᱫ ᱫᱚ ᱱᱤᱱᱟᱹᱝ ᱛᱟᱦᱮᱱ ᱠᱟᱱᱟ ᱛᱮᱦᱮᱧ ᱟᱨ ᱜᱟᱯᱟ ᱨᱮᱭᱟᱜ ᱢᱮᱪ, ᱦᱟᱭᱞᱟᱭᱤᱴ ᱢᱮᱪ, ᱠᱷᱮᱡᱩᱨ ᱴᱟᱺᱰᱤ ᱯᱷᱩᱴᱵᱚᱞ ᱴᱩᱨᱱᱟᱢᱮᱱᱴ᱾ ᱟᱨ ᱛᱮᱦᱮᱧ ᱠᱷᱚᱱ ᱮᱛᱚᱦᱚᱵ ᱱᱟᱦᱟᱜ᱾ ᱟᱨ ᱯᱨᱟᱭᱤᱡᱽ ᱞᱮᱠᱟᱛᱮ ᱫᱚᱦᱚ ᱟᱠᱟᱱᱟ ᱯᱩᱭᱞᱩ ᱯᱨᱟᱭᱤᱡᱽ 2,10,000 ᱟᱨ ᱥᱮᱠᱮᱱᱰ ᱯᱨᱟᱭᱤᱡᱽ 1,50,000, ᱛᱷᱟᱨᱰ ᱟᱨ ᱯᱷᱳᱨᱛᱷ ᱞᱮᱠᱟᱛᱮ ᱢᱮᱱᱟᱜ ᱟᱠᱟᱫᱼᱟ 70,000, 70,000᱾ ᱟᱨ ᱚᱸᱰᱮ ᱚᱠᱚᱭ ᱚᱠᱚᱭ ᱫᱚᱞ ᱠᱚᱠᱚ ᱦᱮᱡ ᱟᱠᱟᱱᱟ, ᱱᱟᱥᱮ ᱫᱷᱟᱨᱟ ᱡᱚᱞᱚᱠ ᱠᱚᱨᱮᱧ ᱧᱮᱞ ᱧᱚᱜ ᱦᱚᱪᱚᱭᱮᱫ ᱯᱮᱭᱟ᱾ ᱟᱨ ᱴᱤᱠᱤᱴ ᱨᱮᱱᱟᱜ ᱜᱚᱱᱚᱝ ᱫᱚ ᱦᱟᱸᱜ ᱠᱚ ᱫᱚᱦᱚ ᱟᱠᱟᱫᱼᱟ ᱪᱮᱭᱟᱨ ᱢᱟᱹᱪᱤ 100 ᱴᱟᱠᱟ ᱟᱨ ᱜᱨᱟᱣᱩᱱᱰ ᱨᱮᱫᱚ 50 ᱴᱟᱠᱟ᱾ ᱟᱨ ᱚᱠᱚᱭ ᱚᱠᱟᱨᱮ ᱯᱨᱳᱜᱨᱟᱢ ᱵᱚ ᱮᱴᱮᱱ ᱫᱟᱲᱮᱭᱟᱜ ᱠᱟᱱᱟ, ᱚᱱᱠᱟᱜᱮ ᱛᱮᱦᱮᱧ ᱥᱯᱳᱨᱴ ᱫᱷᱟᱢᱟᱠᱟ ᱠᱮᱸᱫᱩᱣᱟᱨ ᱫᱚ ᱦᱟᱸᱜ ᱛᱮᱦᱮᱧ ᱞᱟᱥᱴ᱾ ᱟᱨ ᱜᱟᱯᱟ ᱫᱚ ᱦᱟᱸᱜ ᱰᱷᱟᱵᱩᱞ ᱛᱟᱢᱥᱟ ᱥᱟᱶᱛᱮ ᱚᱨᱠᱮᱥᱴᱟᱨ ᱥᱟᱶᱛᱮ ᱧᱤᱫᱟᱹ ᱡᱟᱛᱨᱟ ᱫᱚᱦᱚ ᱟᱠᱟᱱᱟ᱾ ᱢᱟ ᱛᱚᱵᱮ ᱱᱤᱱᱟᱹᱝ ᱨᱮᱜᱮᱧ ᱛᱷᱩᱠᱟᱹᱢ ᱫᱚᱦᱚ ᱠᱮᱜᱼᱟ ᱠᱷᱟᱴᱚ ᱢᱟᱪᱷᱟ ᱱᱮᱣᱛᱟ ᱜᱤᱨᱟᱹ ᱵᱞᱚᱜ ᱵᱷᱤᱰᱤᱭᱳ᱾